ᱡᱟᱦᱟᱸ ᱛᱤᱱᱟᱹᱜ ᱤᱥᱟᱹᱭ ᱜᱮᱠᱚ ᱠᱚᱱᱵᱷᱟᱨᱴ ᱠᱟᱱᱟ ᱥᱮ ᱤᱥᱟᱹᱭ ᱫᱷᱚᱨᱚᱢ ᱨᱮᱠᱚ ᱪᱟᱞᱟᱣ ᱠᱟᱱᱟ, ᱡᱮ ᱱᱚᱜᱼᱚᱭ ᱠᱷᱤᱡᱩᱨ ᱯᱚᱨᱚᱵᱽ ᱧᱩᱛᱩᱢ ᱛᱮ ᱟᱠᱚᱣᱟᱜ ᱜᱤᱨᱡᱟᱹ ᱠᱚᱨᱮ ᱟᱹᱰᱤᱜᱟᱱ ᱴᱷᱟᱹᱭ ᱨᱮᱜᱮ ᱥᱮ ᱟᱹᱰᱤᱜᱟᱱ ᱡᱟᱭᱜᱟ ᱠᱚᱨᱮ ᱜᱮ ᱧᱮᱞ ᱠᱟᱱᱟ ᱡᱮ ᱵᱟᱦᱟ ᱠᱚ ᱟᱛᱟᱝᱮᱜᱼᱟ᱾ ᱛᱚ ᱱᱚᱰᱮ ᱱᱚᱣᱟ ᱵᱚ ᱵᱤᱪᱟᱹᱨ ᱠᱮᱭᱟ ᱥᱮ ᱱᱚᱣᱟ ᱵᱚ ᱧᱮᱞ ᱞᱮᱠᱷᱟᱱ, ᱛᱚ ᱵᱟᱭᱵᱮᱞ ᱨᱮᱦᱚᱸ ᱚᱞ ᱵᱟᱹᱱᱩᱜᱼᱟ ᱦᱟᱸᱜ ᱡᱮ ᱵᱟᱦᱟ ᱟᱛᱟᱝ ᱦᱩᱭᱩᱜᱼᱟ ᱜᱤᱨᱡᱟᱹ ᱨᱮ᱾ ᱟᱨ ᱱᱚᱰᱮ ᱵᱚ ᱧᱮᱞ ᱞᱮᱠᱷᱟᱱ, ᱡᱩᱫᱤ ᱵᱟᱭᱵᱮᱞ ᱨᱮ ᱚᱞ ᱵᱟᱹᱱᱩᱜ ᱠᱷᱟᱱ, ᱛᱚ ᱱᱩᱠᱩ ᱪᱤᱠᱟᱹᱛᱮ ᱵᱟᱦᱟ ᱠᱚ ᱟᱛᱟᱝ ᱫᱟᱲᱮᱭᱟᱜ ᱠᱟᱱᱟ? ᱛᱚ ᱱᱚᱰᱮ ᱵᱤᱪᱟᱹᱨᱚᱜ ᱠᱟᱱᱟ ᱥᱮ ᱧᱮᱞᱚᱜ ᱠᱟᱱᱟ, ᱱᱚᱰᱮ ᱵᱟᱱᱟᱨ ᱫᱷᱚᱨᱚᱢ ᱜᱮ ᱚᱯᱚᱢᱟᱱ ᱨᱮᱭᱟᱜ ᱢᱤᱫᱴᱮᱱ ᱥᱤᱱ ᱧᱮᱞᱚᱜ ᱠᱟᱱᱟ᱾ ᱪᱮᱫᱟᱜ ᱥᱮ ᱤᱥᱟᱹᱭ ᱫᱷᱚᱨᱚᱢ ᱨᱮᱭᱟᱜ ᱵᱟᱭᱵᱮᱞ ᱨᱮᱦᱚᱸ ᱡᱩᱫᱤ ᱵᱟᱭᱵᱮᱞ ᱨᱮ ᱚᱞ ᱵᱟᱹᱱᱩᱜ ᱠᱷᱟᱱ ᱵᱟᱦᱟ ᱟᱛᱟᱝ ᱨᱮᱭᱟᱜ ᱡᱤᱱᱤᱥ, ᱟᱨ ᱯᱟᱹᱦᱤᱞ ᱢᱟ ᱤᱥᱟᱹᱭ ᱫᱷᱚᱨᱚᱢ ᱦᱚᱸ ᱚᱯᱚᱢᱟᱱᱚᱜ ᱠᱟᱱᱟ, ᱪᱮᱫᱟᱜ ᱥᱮ ᱚᱠᱟᱴᱟᱜ ᱫᱚ ᱤᱥᱟᱹᱭ ᱫᱷᱚᱨᱚᱢ ᱨᱮᱭᱟᱜ ᱵᱟᱭᱵᱮᱞ ᱠᱟᱱᱟ, ᱚᱱᱟ ᱵᱟᱭᱵᱮᱞ ᱚᱯᱚᱢᱟᱱ ᱦᱩᱭᱩᱜ ᱠᱟᱱᱟ ᱥᱮ ᱤᱥᱟᱹᱭ ᱫᱷᱚᱨᱚᱢ ᱚᱯᱚᱢᱟᱱ ᱦᱩᱭᱩᱜ ᱠᱟᱱᱟ᱾ ᱟᱨ ᱫᱚᱥᱟᱨ ᱛᱮᱢᱟ, ᱡᱟᱦᱟᱸ ᱫᱚ ᱟᱵᱚ ᱥᱟᱨᱱᱟ ᱥᱚᱢᱟᱡᱽ ᱥᱮ ᱢᱟᱨᱮ ᱥᱚᱢᱟᱡᱽ ᱵᱚ ᱢᱮᱱ ᱠᱮᱭᱟ, ᱟᱵᱚᱣᱟᱜ ᱥᱟᱱᱛᱟᱞ ᱥᱚᱢᱟᱡᱽ, ᱚᱱᱟ ᱚᱯᱚᱢᱟᱱᱚᱜ ᱠᱟᱱᱟ᱾ ᱟᱵᱚᱣᱟᱜ ᱥᱟᱱᱛᱟᱞ ᱥᱚᱢᱟᱡᱽ ᱨᱮᱭᱟᱜ ᱮᱠᱫᱚᱢ ᱢᱤᱫᱴᱮᱱ ᱱᱤᱨᱟᱹᱭ ᱟᱨ ᱫᱷᱚᱨᱚᱢ ᱯᱚᱨᱚᱵᱽ ᱠᱟᱱ ᱛᱟᱵᱚᱱᱟ, ᱥᱮ ᱢᱟᱨᱟᱝ ᱯᱚᱨᱚᱵᱽ ᱠᱟᱱ ᱛᱟᱵᱚᱱᱟ ᱵᱟᱦᱟ, ᱚᱱᱟ ᱦᱚᱸ ᱚᱯᱚᱢᱟᱱᱚᱜ ᱠᱟᱱ ᱛᱟᱵᱚᱱᱟ᱾ ᱚᱱᱟ ᱦᱤᱥᱟᱹᱵ ᱛᱮ ᱵᱚᱱ ᱧᱮᱞ ᱞᱮᱠᱷᱟᱱ ᱱᱚᱰᱮ ᱵᱟᱱᱟᱨ ᱫᱷᱚᱨᱚᱢ ᱜᱮ ᱚᱯᱚᱢᱟᱱᱚᱜ ᱠᱟᱱᱟ, ᱥᱮ ᱵᱟᱱᱟᱨ ᱫᱷᱚᱨᱚᱢ ᱠᱚ ᱚᱯᱚᱢᱟᱱᱮᱫᱼᱟ᱾ ᱟᱫᱚ ᱱᱚᱣᱟ ᱨᱮ ᱵᱩᱡᱷᱟᱹᱜ ᱠᱟᱱᱟ ᱡᱮ ᱥᱟᱱᱛᱟᱞ ᱠᱚᱫᱚ ᱞᱳᱵᱷᱤ ᱦᱚᱲ ᱠᱟᱱᱟ ᱵᱚᱱ, ᱥᱮ ᱞᱳᱵᱷᱤ ᱠᱟᱱᱟ ᱵᱚᱱ᱾ ᱡᱟᱦᱟᱸᱭ ᱠᱚ ᱤᱥᱟᱹᱭ ᱠᱟᱱᱟ, ᱱᱟ ᱦᱟᱱᱟ ᱟᱲᱮ, ᱱᱟ ᱱᱚᱣᱟ ᱟᱲᱮ, ᱱᱟ ᱤᱥᱟᱹᱭ ᱫᱷᱚᱨᱚᱢ ᱢᱚᱡᱽ ᱛᱮᱠᱚ ᱯᱟᱞᱚᱱ ᱫᱟᱲᱮᱭᱟᱜ ᱠᱟᱱᱟ, ᱥᱮ ᱤᱥᱟᱹᱭ ᱫᱷᱚᱨᱚᱢ ᱨᱮᱭᱟᱜ ᱢᱚᱡᱽ ᱛᱮ ᱠᱚ ᱢᱟᱱᱟᱣ ᱵᱟᱛᱟᱣ ᱫᱟᱲᱮᱭᱟᱜ ᱠᱟᱱᱟ, ᱥᱮ ᱱᱚᱰᱮ ᱥᱟᱨᱱᱟ ᱥᱚᱢᱟᱡᱽ ᱢᱟ ᱟᱹᱲᱤᱥ ᱠᱟᱛᱮ, ᱥᱮ ᱱᱚᱰᱮ ᱢᱟ ᱵᱟᱝ ᱠᱩᱥᱤᱭᱟᱜ ᱤᱭᱟᱹᱛᱮ ᱤᱥᱟᱹᱭ ᱫᱷᱚᱨᱚᱢ ᱨᱮᱠᱚ ᱪᱟᱞᱟᱣᱱᱟ᱾ ᱟᱫᱚ ᱱᱚᱰᱮ ᱵᱚ ᱧᱮᱞ ᱠᱮᱭᱟ, ᱱᱩᱠᱩ ᱤᱥᱟᱹᱭ ᱛᱮᱦᱚᱸ ᱵᱟᱠᱚ ᱦᱩᱭ ᱩᱛᱟᱹᱨᱚᱜ ᱠᱟᱱᱟ, ᱟᱨ ᱱᱚᱣᱟ ᱚᱠᱟᱴᱟᱜ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱢᱮᱱᱟᱜᱼᱟ, ᱱᱚᱣᱟ ᱢᱟᱠᱚ ᱟᱹᱲᱤᱥᱟᱜ ᱠᱟᱱᱟ᱾ ᱛᱚ ᱱᱚᱝᱠᱟᱱ ᱠᱚᱫᱚ ᱪᱮᱫ ᱵᱚ ᱢᱮᱛᱟ ᱠᱮᱠᱚᱣᱟ? ᱟᱫᱚ ᱚᱱᱟ ᱦᱤᱥᱟᱹᱵ ᱛᱮ ᱟᱯᱮ ᱡᱟᱦᱟᱸ ᱛᱤᱱᱟᱹᱜ ᱜᱮᱯᱮ ᱠᱚᱱᱵᱷᱟᱨᱴ ᱠᱟᱱᱟ, ᱤᱥᱟᱹᱭ ᱠᱟᱱᱟ ᱯᱮ, ᱟᱯᱮ ᱤᱥᱟᱹᱭ ᱨᱮᱭᱟᱜ ᱚᱠᱟᱴᱟᱜ ᱯᱨᱚᱠᱨᱤᱭᱟ ᱢᱮᱱᱟᱜᱼᱟ ᱥᱮ ᱵᱟᱭᱵᱮᱞ ᱨᱮᱭᱟᱜ ᱯᱨᱚᱠᱨᱤᱭᱟ ᱢᱮᱱᱟᱜᱼᱟ ᱚᱠᱟᱴᱟᱜ, ᱚᱱᱟ ᱞᱮᱠᱟ ᱛᱮᱜᱮ ᱪᱟᱞᱟᱜ ᱯᱮ᱾ ᱥᱟᱱᱛᱟᱞ ᱥᱚᱢᱟᱡᱽ ᱚᱯᱚᱢᱟᱱ ᱨᱮᱭᱟᱜ ᱟᱞᱚᱯᱮ ᱠᱚᱨᱟᱣ ᱛᱟᱵᱚᱱᱟ ᱥᱮ ᱟᱞᱚᱯᱮ ᱜᱚᱴᱟᱭ ᱛᱟᱵᱚᱱᱟ᱾ ᱪᱮᱫᱟᱜ ᱥᱮ ᱱᱚᱣᱟ ᱠᱚ ᱪᱮᱛᱟᱱ ᱨᱮ ᱟᱞᱮ ᱦᱚᱸ ᱧᱮᱞ ᱛᱚᱫᱟᱨᱚᱠ ᱥᱮ ᱱᱚᱝᱠᱟ ᱯᱮ ᱠᱚᱨᱟᱣᱟ, ᱛᱚᱵᱮ ᱠᱷᱟᱱ ᱫᱚ ᱟᱞᱮ ᱱᱚᱣᱟ ᱠᱚ ᱪᱮᱛᱟᱱ ᱨᱮ ᱮᱠᱥᱚᱱ ᱦᱟᱛᱟᱣ ᱞᱟᱹᱜᱤᱫ ᱥᱮ ᱟᱯᱮ ᱠᱚᱨᱮᱱ ᱡᱟᱦᱟᱸ ᱛᱤᱱᱟᱹᱜ ᱞᱟᱹᱴᱩ ᱞᱟᱹᱴᱩ ᱤᱥᱟᱹᱭ ᱫᱷᱚᱨᱚᱢ ᱨᱮᱱ ᱤᱭᱟᱹ ᱠᱚ ᱢᱮᱱᱟᱜ ᱠᱚᱣᱟ, ᱯᱷᱟᱫᱟᱨ ᱯᱟᱥᱴᱚᱨ ᱠᱚ, ᱱᱩᱠᱩ ᱛᱩᱞᱩᱡ ᱱᱚᱣᱟ ᱠᱚ ᱪᱮᱛᱟᱱ ᱨᱮ ᱜᱟᱯᱟᱞᱢᱟᱨᱟᱣ ᱠᱟᱛᱮ, ᱪᱮᱫᱟᱜ ᱥᱮ ᱟᱯᱮ ᱤᱥᱟᱹᱭ ᱫᱷᱚᱨᱚᱢ ᱦᱚᱸᱯᱮ ᱚᱯᱚᱢᱟᱱᱮᱜᱼᱟ ᱟᱨ ᱱᱚᱣᱟ ᱥᱟᱱᱛᱟᱞ ᱥᱚᱢᱟᱡᱽ ᱦᱚᱸᱯᱮ ᱚᱯᱚᱢᱟᱱᱮᱜᱼᱟ᱾ ᱟᱨ ᱥᱟᱱᱛᱟᱞ ᱥᱚᱢᱟᱡᱽ ᱨᱮᱭᱟᱜ ᱡᱚᱛᱚ ᱠᱷᱚᱱᱟᱜ ᱢᱟᱨᱟᱝ ᱯᱚᱨᱚᱵᱽ ᱡᱟᱦᱟᱸ ᱫᱚ ᱵᱟᱦᱟ ᱠᱟᱱᱟ, ᱵᱟᱦᱟ ᱯᱮ ᱚᱯᱚᱢᱟᱱᱮᱫ ᱠᱟᱱᱟ᱾ ᱚᱱᱟ ᱦᱤᱥᱟᱹᱵ ᱛᱮ ᱡᱟᱦᱟᱸ ᱛᱤᱱᱟᱹᱜ ᱜᱮ ᱯᱷᱟᱫᱟᱨ ᱯᱟᱥᱴᱚᱨ ᱢᱮᱱᱟᱜ ᱠᱚᱣᱟ, ᱱᱩᱠᱩ ᱠᱚ ᱪᱮᱛᱟᱱ ᱨᱮᱦᱚᱸ ᱟᱞᱮ ᱜᱟᱯᱟᱞᱢᱟᱨᱟᱣ ᱠᱟᱛᱮ ᱟᱨ ᱟᱯᱮ ᱠᱚ ᱪᱮᱛᱟᱱ ᱨᱮ ᱟᱞᱮ ᱮᱠᱥᱚᱱ ᱦᱟᱛᱟᱣ ᱨᱮᱭᱟᱜ ᱞᱮ ᱠᱩᱨᱩᱢᱩᱴᱩ ᱫᱟᱲᱮᱭᱟᱜᱼᱟ᱾ ᱟᱨ ᱚᱱᱟ ᱠᱷᱚᱱ ᱪᱮᱛᱟᱱ ᱞᱮᱵᱮᱞ ᱦᱚᱸ ᱟᱞᱮ ᱞᱮ ᱪᱟᱞᱟᱣ ᱫᱟᱲᱮᱭᱟᱜᱼᱟ᱾ ᱚᱱᱟᱛᱮ ᱱᱮᱦᱚᱨ ᱛᱟᱦᱮᱱ ᱠᱟᱱᱟ, ᱞᱟᱦᱟ ᱫᱤᱱ ᱠᱚᱨᱮ ᱦᱚᱸ ᱧᱮᱞ ᱛᱤᱭᱟᱹᱜ ᱠᱟᱱᱟ, ᱚᱱᱟᱛᱮ ᱱᱚᱣᱟ ᱵᱷᱤᱰᱤᱭᱳ ᱫᱚ ᱵᱮᱱᱟᱣ ᱦᱩᱭ ᱠᱟᱱᱟ, ᱡᱟᱛᱮ ᱱᱚᱝᱠᱟ ᱫᱚ ᱵᱟᱝ ᱦᱩᱭᱩᱜ ᱢᱟ᱾ ᱟᱨ ᱚᱠᱟᱴᱟᱜ ᱫᱷᱚᱨᱚᱢ ᱨᱮ ᱢᱮᱱᱟᱜ ᱯᱮᱭᱟ, ᱚᱱᱟ ᱵᱷᱳᱨ ᱜᱮ ᱠᱚᱨᱟᱣ ᱯᱮ, ᱚᱱᱟ ᱨᱮᱭᱟᱜ ᱜᱟᱭᱤᱰᱞᱟᱭᱤᱱ ᱢᱟᱱᱟᱣ ᱯᱮ, ᱚᱱᱟ ᱨᱮᱭᱟᱜ ᱜᱟᱭᱤᱰᱞᱟᱭᱤᱱ ᱠᱷᱚᱱᱟᱜ ᱵᱟᱨᱦᱮ ᱟᱞᱚᱯᱮ ᱠᱚᱨᱟᱣ ᱢᱟ᱾ ᱟᱨ ᱵᱟᱝᱠᱷᱟᱱ ᱫᱚ ᱫᱟᱨᱟᱭ ᱠᱟᱱ ᱫᱤᱱ ᱨᱮ ᱱᱚᱣᱟ ᱠᱚ ᱪᱮᱛᱟᱱ ᱨᱮ ᱟᱹᱰᱤ ᱠᱟᱲᱟ ᱥᱟᱺᱦᱤᱡ ᱛᱮ ᱮᱠᱥᱚᱱ ᱦᱟᱛᱟᱣ ᱦᱩᱭᱩᱜᱼᱟ᱾ ᱢᱟ ᱥᱟᱱᱟᱢ ᱠᱚ ᱡᱚᱦᱟᱨ᱾